ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱥᱟᱹᱨᱤ ᱜᱮ ᱢᱟ ᱥᱟᱹᱨᱤ ᱜᱮ ᱡᱩᱨᱤ ᱥᱟᱡᱚᱢ᱾ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱠᱚᱞᱯᱚᱱᱟ ᱢᱩᱨᱢᱩ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱛᱮᱦᱮᱧ ᱱᱟᱣᱟ ᱫᱤᱞᱞᱤ ᱨᱮ 2026 ᱟᱜ ᱡᱚᱞ ᱢᱚᱦᱳᱛᱥᱚᱵᱽ ᱨᱮᱭ ᱥᱮᱞᱮᱫ ᱟᱠᱟᱱᱟ᱾ ᱠᱮᱱᱫᱨᱤᱭᱚ ᱡᱚᱞ ᱥᱚᱠᱛᱤ ᱢᱚᱱᱛᱨᱤ ᱥᱤ ᱟᱨ ᱯᱟᱛᱤᱞ, ᱢᱚᱱᱛᱨᱚᱠ ᱨᱮᱱ ᱯᱨᱚᱛᱤᱢᱚᱱᱛᱨᱤ ᱵᱷᱤ ᱥᱳᱢᱟᱱᱟ ᱟᱨ ᱨᱟᱡᱽᱵᱷᱩᱥᱚᱱ ᱪᱳᱣᱫᱷᱩᱨᱤ ᱛᱟᱠᱚ ᱦᱚᱸᱠᱚ ᱥᱮᱞᱮᱫ ᱟᱠᱟᱱᱟ᱾ ᱥᱟᱯᱲᱟᱣ ᱟᱠᱷᱲᱟ ᱨᱮ ᱫᱤᱥᱚᱢ ᱜᱚᱢᱠᱮ ᱢᱟᱱᱚᱛᱤᱭᱟᱹ ᱢᱩᱨᱢᱩ ᱟᱡᱟᱜ ᱵᱷᱟᱥᱚᱱ ᱨᱮ ᱢᱮᱱ ᱟᱠᱟᱫᱟᱭ, ᱫᱟᱜ ᱨᱟᱠᱷᱟ ᱫᱚᱦᱚ ᱥᱮ ᱡᱚᱞ ᱥᱚᱝᱨᱚᱠᱷᱚᱱ ᱫᱚ ᱥᱟᱱᱟᱢ ᱱᱟᱜᱟᱨᱤᱭᱟᱜ ᱠᱚᱨᱛᱚᱵᱵᱚ ᱠᱟᱱᱟ᱾ ᱫᱟᱜ ᱫᱚ ᱟᱹᱰᱤ ᱫᱟᱢᱟᱱᱟᱱ ᱫᱩᱨᱤᱵᱽ ᱞᱮᱠᱟᱛᱮ ᱢᱚᱱᱮ ᱦᱩᱭᱩᱜ ᱛᱟᱵᱚᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ ᱡᱮ ᱯᱚᱥᱪᱤᱢ ᱮᱥᱤᱭᱟ ᱨᱮ ᱵᱷᱟᱨᱚᱛᱤᱭᱚ ᱠᱚᱣᱟᱜ ᱦᱤᱛ ᱱᱟᱯᱟᱭ ᱫᱚᱦᱚ ᱟᱨ ᱩᱱᱠᱩᱣᱟᱜ ᱱᱤᱨᱟᱯᱚᱛᱛᱟ ᱥᱩᱱᱤᱥᱪᱤᱛ ᱠᱚᱨᱟᱣᱚᱜᱼᱟ᱾ ᱛᱮᱦᱮᱧ ᱠᱮᱨᱟᱞᱟᱢ ᱨᱮᱭᱟᱜ ᱠᱳᱪᱤ ᱨᱮ ᱤᱱᱰᱤᱭᱟ ᱵᱤᱠᱚᱥᱤᱛᱚ ᱠᱮᱨᱟᱞᱟᱢ ᱟᱠᱷᱲᱟ ᱨᱮ ᱢᱟᱨᱟᱝ ᱢᱚᱱᱛᱨᱤ ᱟᱡᱟᱜ ᱵᱷᱟᱥᱚᱱ ᱨᱮ ᱱᱚᱣᱟᱭ ᱥᱚᱫᱚᱨ ᱟᱠᱟᱫᱟ᱾ ᱡᱟᱞᱟᱱᱤ ᱟᱱᱟᱴ ᱦᱟᱹᱯᱤᱫ ᱨᱮ ᱟᱡ ᱫᱚ ᱵᱤᱡᱽᱞᱤ ᱪᱮᱛᱟᱱ ᱱᱤᱨᱵᱷᱚᱨᱥᱤᱞᱚᱛᱟ ᱠᱚᱢᱟᱣ ᱨᱮ ᱥᱳᱣᱨᱚ ᱯᱨᱚᱠᱚᱞᱯᱚ ᱟᱨ ᱵᱳᱭᱫᱩᱛᱤᱱ ᱜᱟᱹᱰᱤ ᱥᱮ ᱡᱟᱱᱵᱟᱦᱚᱱ ᱵᱮᱣᱦᱟᱨ ᱪᱮᱛᱟᱱ ᱨᱮ ᱡᱳᱨᱮ ᱮᱢ ᱟᱠᱟᱫᱟ᱾ ᱟᱭᱩᱥᱢᱟᱱ ᱵᱷᱟᱨᱚᱛ ᱯᱨᱚᱠᱚᱞᱯᱚ ᱪᱮᱫᱟᱜ ᱱᱚᱣᱟ ᱯᱚᱱᱚᱛ ᱨᱮ ᱵᱟᱝ ᱪᱟᱹᱞᱩ ᱦᱩᱭᱩᱜ ᱠᱟᱱᱟ, ᱚᱱᱟ ᱱᱤᱭᱟᱹ ᱯᱚᱱᱚᱛᱟᱜ ᱴᱷᱟᱶ ᱥᱮ ᱚᱵᱚᱥᱛᱷᱟᱱ ᱵᱟᱰᱟᱭᱮ ᱠᱷᱚᱡᱚᱜ ᱠᱟᱱᱟ ᱠᱳᱞᱠᱟᱛᱟ ᱦᱟᱭᱠᱳᱨᱴ᱾ 4 ᱦᱟᱯᱛᱟ ᱢᱩᱫᱽᱨᱮ ᱯᱚᱱᱚᱛ ᱚᱱᱟ ᱦᱚᱞᱚᱯᱷᱱᱟᱢᱟ ᱟᱛᱮᱫ ᱵᱟᱰᱟᱭ ᱦᱚᱪᱚ ᱦᱩᱭᱩᱜ ᱛᱟᱭᱟ ᱢᱮᱱᱛᱮᱭ ᱦᱩᱠᱩᱢ ᱟᱠᱟᱫᱟ ᱥᱤᱨᱟᱹ ᱵᱤᱪᱟᱹᱨᱤᱭᱟᱹ ᱥᱩᱡᱚᱭ ᱯᱟᱞ ᱟᱨ ᱯᱟᱨᱛᱷᱚ ᱥᱟᱨᱚᱛᱷᱤ ᱥᱮᱱᱟᱜ ᱰᱤᱵᱤᱥᱚᱱ ᱵᱮᱧᱪ᱾ 2 ᱦᱟᱯᱛᱟ ᱢᱩᱫᱽᱨᱮ ᱡᱚᱵᱟᱵᱤ ᱦᱚᱞᱚᱯᱷᱱᱟᱢᱟ ᱟᱛᱮᱫ ᱯᱟᱞᱴᱟ ᱵᱚᱠᱛᱚᱵᱵᱚᱭ ᱡᱟᱱᱟᱣ ᱫᱟᱲᱮᱭᱟᱜᱼᱟ ᱟᱵᱮᱫᱚᱱᱠᱟᱨᱤ ᱵᱤᱡᱮᱯᱤ ᱨᱮᱱ ᱥᱚᱵᱷᱟᱯᱚᱛᱤ ᱥᱚᱢᱤᱠ ᱵᱷᱚᱴᱴᱟᱪᱟᱨᱡᱚ᱾ ᱮᱥᱟᱭᱟᱨ ᱢᱟᱢᱞᱟ ᱨᱮ ᱦᱚᱞᱟᱱᱚᱜ ᱞᱟᱯᱷᱟᱝ ᱟᱫᱟᱞᱚᱛᱟᱜ ᱦᱩᱠᱩᱢ ᱮᱢ ᱛᱟᱭᱚᱢ ᱛᱮᱦᱮᱧ ᱥᱮᱛᱟᱜ ᱥᱮᱫ ᱛᱮ ᱱᱚᱣᱟ ᱵᱤᱥᱚᱭ ᱨᱮ ᱯᱷᱮᱨ ᱟᱨ ᱢᱤᱫ ᱫᱷᱟᱣ ᱜᱟᱞᱢᱟᱨᱟᱣ ᱨᱮᱭ ᱫᱩᱯᱲᱩᱵ ᱮᱱᱟ ᱠᱳᱞᱠᱟᱛᱟ ᱦᱟᱭᱠᱳᱨᱴ ᱨᱮᱱ ᱥᱤᱨᱟᱹ ᱵᱤᱪᱟᱹᱨᱤᱭᱟᱹ ᱥᱩᱡᱚᱭ ᱯᱟᱞ᱾ ᱵᱷᱟᱨᱪᱩᱭᱟᱞ ᱛᱟᱞᱟᱛᱮ ᱵᱤᱪᱟᱹᱨᱤᱭᱟᱹ ᱚᱨᱤᱡᱤᱛ ᱵᱮᱱᱟᱨᱡᱤ ᱥᱟᱶᱛᱮ ᱟᱛᱮᱫ ᱡᱩᱰᱤᱥᱤᱭᱟᱞ ᱚᱯᱷᱤᱥᱟᱨ ᱠᱚ ᱟᱛᱮᱫ ᱮ ᱥᱤᱨᱟᱹ ᱵᱤᱪᱟᱹᱨᱤᱭᱟᱹᱭ ᱜᱟᱞᱢᱟᱨᱟᱣ ᱮᱱᱟ᱾ ᱵᱟᱰᱟᱭ ᱠᱟᱱᱟ, ᱵᱤᱪᱟᱹᱨ ᱰᱤᱯᱟᱨᱴ ᱨᱮᱱ ᱟᱫᱷᱤᱠᱟᱨᱤᱠ ᱠᱚ ᱞᱚᱡᱤᱠᱮᱞ ᱰᱤᱥᱠᱨᱤᱯᱮᱱᱥᱤ ᱨᱮᱱᱟᱜ ᱠᱟᱹᱢᱤ ᱥᱚᱪᱪᱷᱚᱛᱟ ᱟᱨ ᱱᱤᱨᱚᱯᱚᱠᱠᱷᱚᱛᱟ ᱵᱚᱡᱟᱭ ᱫᱚᱦᱚ ᱠᱟᱛᱮ ᱡᱟᱛᱮ ᱠᱚ ᱠᱚᱨᱟᱣ ᱢᱟ, ᱚᱱᱟ ᱵᱮᱯᱟᱨ ᱨᱮ ᱱᱚᱡᱚᱨ ᱫᱚᱦᱚᱭ ᱨᱮᱱᱟᱜ ᱵᱟᱨᱛᱮᱭ ᱮᱢ ᱟᱠᱟᱫ ᱠᱚᱣᱟ᱾ ᱢᱤᱫ ᱡᱚᱱᱟ ᱵᱳᱭᱫᱷᱚ ᱵᱷᱳᱴᱟᱨᱟᱜ ᱧᱩᱛᱩᱢ ᱦᱚᱸ ᱡᱟᱛᱮ ᱟᱞᱚ ᱵᱟᱫᱚᱜ ᱢᱟ, ᱚᱱᱟ ᱥᱩᱱᱤᱥᱪᱤᱛ ᱠᱚᱨᱟᱣ ᱦᱩᱭᱩᱜ ᱛᱟᱠᱚᱣᱟ ᱢᱮᱱᱛᱮ ᱦᱚᱸᱭ ᱦᱩᱠᱩᱢ ᱟᱠᱟᱣᱟᱫ ᱠᱚᱣᱟ᱾ ᱞᱳᱠᱥᱚᱵᱷᱟ ᱨᱮ ᱛᱮᱦᱮᱧ ᱜᱟᱞᱚᱪᱤᱭᱟᱹ ᱳᱢ ᱵᱤᱨᱞᱟ ᱚᱪᱚᱜ ᱠᱟᱭ ᱥᱮ ᱚᱯᱚᱥᱟᱨᱚᱱ ᱱᱤᱭᱟᱹ ᱟᱹᱜᱩ ᱟᱠᱟᱱ ᱯᱨᱚᱥᱛᱟᱵ ᱨᱮ ᱪᱮᱛᱟᱱ ᱫᱚᱦᱲᱟ ᱛᱮ ᱜᱟᱞᱢᱟᱨᱟᱣ ᱮᱦᱚᱵ ᱟᱠᱟᱱᱟ ᱢᱮᱱᱛᱮ ᱠᱷᱚᱵᱚᱨ ᱨᱮ ᱵᱟᱰᱟᱭ ᱟᱠᱟᱱᱟ᱾ ᱱᱚᱛᱮ ᱯᱚᱱᱚᱛ ᱨᱮ SIR ᱯᱨᱚᱠᱨᱤᱭᱟ ᱨᱮ ᱵᱤᱪᱟᱹᱨᱟᱫᱷᱤᱱ ᱛᱟᱹᱞᱤᱠᱟ ᱨᱮ ᱦᱮᱱᱟᱜ ᱟᱠᱟᱫ ᱡᱟᱦᱟᱸᱭᱟᱜ ᱧᱩᱛᱩᱢ ᱵᱤᱪᱟᱹᱨᱤᱭᱟᱹ ᱠᱚ ᱠᱷᱟᱹᱨᱤᱡ ᱞᱮᱠᱷᱟᱱ, ᱚᱱᱟ ᱫᱚᱦᱲᱟ ᱛᱮ ᱟᱹᱦᱤᱵᱷᱟᱹᱵᱤ ᱥᱮ ᱯᱩᱱᱚᱨ ᱵᱤᱵᱮᱪᱚᱱᱟ ᱨᱮᱱᱟᱜ ᱟᱵᱮᱫᱚᱱ ᱡᱟᱱᱟᱣ ᱨᱮ ᱞᱟᱹᱜᱤᱫ ᱛᱮ ᱵᱤᱥᱮᱥ ᱮᱯᱤᱞᱮᱴ ᱴᱨᱟᱭᱵᱩᱱᱟᱞ ᱵᱮᱨᱮᱫ ᱨᱮ ᱞᱟᱹᱜᱤᱫ ᱞᱟᱯᱷᱟᱝ ᱟᱫᱟᱞᱚᱛ ᱫᱚ ᱠᱳᱞᱠᱟᱛᱟ ᱦᱟᱭᱠᱳᱨᱴ ᱨᱮᱱ ᱥᱤᱨᱟᱹ ᱵᱤᱪᱟᱹᱨᱤᱭᱟᱹᱭ ᱦᱩᱠᱩᱢ ᱟᱠᱟᱣᱟᱫᱮᱭᱟ᱾ ᱦᱟᱭᱠᱳᱨᱴ ᱨᱮᱱ ᱢᱟᱨᱮᱱ ᱥᱤᱨᱟᱹ ᱵᱤᱪᱟᱹᱨᱤᱭᱟᱹ ᱟᱨ ᱮᱴᱟᱜ ᱵᱤᱪᱟᱹᱨᱤᱭᱟᱹ ᱠᱚ ᱟᱛᱮᱫ ᱚᱱᱟ ᱴᱨᱟᱭᱵᱩᱱᱟᱞ ᱵᱮᱨᱮᱫ ᱦᱩᱭᱩᱜ ᱛᱟᱭᱟ ᱢᱮᱱᱛᱮ ᱥᱤᱨᱟᱹ ᱵᱤᱪᱟᱹᱨᱤᱭᱟᱹ ᱟᱜ ᱵᱮᱧᱪ ᱮ ᱥᱚᱫᱚᱨ ᱟᱠᱟᱫᱟ᱾ ᱯᱚᱱᱚᱛ ᱨᱮ ᱛᱤᱱᱟᱹᱜ ᱠᱷᱮᱯ ᱛᱮ ᱵᱟᱪᱷᱱᱟᱣ ᱦᱩᱭᱩᱜᱼᱟ, ᱚᱱᱟ ᱫᱚ ᱯᱚᱱᱚᱛ ᱥᱚᱨᱠᱟᱨ ᱟᱹᱱ ᱟᱹᱨᱤ ᱯᱚᱨᱤᱥᱛᱷᱤᱛᱤ ᱥᱟᱢᱵᱲᱟᱣ ᱨᱮ ᱫᱚᱦᱚᱭ ᱨᱮ ᱛᱤᱱᱟᱹᱜ ᱜᱟᱱᱮ ᱥᱟᱯᱲᱟᱣ ᱠᱟᱱᱟ, ᱚᱱᱟ ᱪᱮᱛᱟᱱ ᱨᱮ ᱱᱤᱨᱵᱷᱚᱨᱟ ᱢᱮᱱᱛᱮ ᱢᱩᱠᱷᱤᱭᱟᱹ ᱵᱟᱪᱷᱚᱱ ᱠᱚᱢᱤᱥᱚᱱᱟᱨ ᱜᱮᱱᱮᱥ ᱠᱩᱢᱟᱨ ᱥᱟᱯᱷᱟ ᱥᱟᱹᱯᱷᱤᱭ ᱥᱚᱫᱚᱨ ᱟᱠᱟᱫᱟ᱾ ᱵᱟᱨᱥᱤᱧᱟᱜ ᱯᱚᱱᱚᱛ ᱥᱟᱸᱜᱷᱟᱨ ᱢᱩᱪᱟᱹᱫ ᱨᱮ ᱦᱚᱞᱟᱱᱚᱜ ᱠᱳᱞᱠᱟᱛᱟ ᱨᱮ ᱠᱷᱚᱵᱚᱨᱤᱭᱟᱹ ᱠᱚᱣᱟᱜ ᱡᱚᱢᱮᱞᱟᱭ ᱨᱮ ᱱᱚᱣᱟ ᱥᱚᱫᱚᱨᱮ ᱢᱮᱱ ᱟᱠᱟᱫᱟ᱾ 1950 ᱥᱟᱞᱮ ᱨᱮᱭᱟᱜ ᱡᱚᱱᱚᱯᱨᱚᱛᱤᱱᱤᱫᱷᱤᱛᱛᱚ ᱟᱭᱤᱱ ᱞᱮᱠᱟᱨᱮ SIR ᱯᱨᱚᱠᱨᱤᱭᱟ ᱦᱩᱭ ᱟᱠᱟᱱᱟ ᱟᱨ ᱱᱚᱣᱟ ᱯᱨᱚᱠᱨᱤᱭᱟ ᱨᱮᱱᱟᱜ ᱡᱚᱥ ᱫᱚ ᱠᱟᱱᱟ ᱥᱟᱱᱟᱢ ᱵᱳᱭᱫᱷᱚ ᱱᱟᱜᱟᱨᱤᱭᱟᱜ ᱵᱷᱳᱴ ᱮᱢᱚᱜ ᱟᱹᱭᱫᱟᱹᱨ ᱥᱩᱱᱤᱥᱪᱤᱛ ᱠᱚᱨᱟᱣ ᱟᱨ ᱵᱷᱳᱴᱟᱨ ᱞᱤᱥᱴ ᱨᱮ ᱥᱚᱪᱪᱷᱚᱛᱟ ᱟᱹᱜᱩ᱾ ᱪᱟᱞᱟᱣᱮᱱ 7/3/2026 ᱥᱤᱞᱤᱜᱩᱲᱤ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱚᱯᱚᱢᱟᱱ ᱠᱷᱟᱹᱛᱤᱨ ᱦᱚᱞᱟᱱᱚᱜ ᱡᱷᱟᱲᱜᱨᱟᱢ ᱵᱟᱡᱟᱨ ᱨᱮ ᱛᱟᱨᱟᱥᱤᱧ 5 ᱵᱟᱡᱮ ᱚᱠᱛᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ, ᱢᱟᱹᱡᱷᱤ ᱢᱟᱰᱣᱟ ᱡᱩᱣᱟᱹᱱ ᱜᱟᱶᱛᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱷᱟᱲᱜᱨᱟᱢ ᱡᱮᱞᱟ ᱥᱟᱶᱛᱮ ᱟᱹᱫᱤᱵᱟᱹᱥᱤ ᱥᱚᱝᱜᱚᱴᱷᱚᱱ ᱠᱚᱣᱟᱜ ᱜᱚᱲᱚ ᱥᱚᱯᱚᱦᱚᱫ ᱛᱮ ᱫᱷᱤᱠᱠᱟᱨ ᱢᱤᱪᱷᱤᱞ ᱯᱟᱸᱪ ᱢᱟᱛᱷᱟ ᱢᱳᱲ ᱦᱟᱹᱵᱤᱡ ᱠᱚ ᱠᱚᱨᱟᱣ ᱠᱮᱫᱟ᱾ ᱯᱟᱸᱪ ᱢᱟᱛᱷᱟ ᱢᱳᱲ ᱨᱮ ᱯᱚᱛᱷᱚ ᱥᱚᱵᱷᱟ ᱨᱮ ᱜᱟᱞᱚᱪ ᱠᱮᱫᱟ ᱠᱚ ᱡᱷᱚᱛᱚ ᱢᱟᱱᱚᱛᱟᱱ ᱢᱚᱱᱳᱡᱽ ᱠᱩᱢᱟᱨ ᱢᱟᱱᱰᱤ, ᱯᱨᱚᱵᱤᱨ ᱢᱩᱨᱢᱩ, ᱰᱷᱟᱸᱜᱟ ᱦᱟᱸᱥᱫᱟ, ᱚᱥᱳᱠ ᱠᱩᱢᱟᱨ ᱢᱩᱨᱢᱩ, ᱥᱚᱢᱟᱭ ᱦᱟᱸᱥᱫᱟ ᱮᱢᱟᱱ ᱜᱚᱢᱠᱮ ᱠᱚ ᱢᱮᱱᱛᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱪᱮᱭᱟᱨᱯᱟᱨᱥᱚᱱ ᱢᱚᱱᱳᱡᱽ ᱠᱩᱢᱟᱨ ᱢᱟᱱᱰᱤ ᱵᱟᱲᱟᱭ ᱦᱚᱪᱚ ᱟᱠᱟᱫ ᱞᱮᱭᱟ᱾ ᱯᱚᱥᱪᱤᱢ ᱵᱟᱝᱞᱟ ᱯᱚᱱᱚᱛ ᱨᱮᱱ ᱱᱟᱣᱟᱱ ᱯᱚᱱᱚᱛ ᱜᱚᱢᱠᱮ ᱢᱟᱱᱚᱛᱟᱱ ᱨᱚᱵᱤᱱᱫᱨᱚ ᱱᱟᱨᱟᱭᱚᱱ ᱨᱚᱵᱤ ᱜᱟᱯᱟᱱᱚᱜ ᱠᱤᱨᱤᱭᱟᱹᱭ ᱟᱛᱟᱝᱟ᱾ ᱞᱳᱠ ᱵᱷᱚᱵᱚᱱ ᱨᱮ ᱢᱤᱫ ᱥᱟᱯᱲᱟᱣ ᱟᱠᱷᱲᱟ ᱨᱮ ᱠᱤᱨᱤᱭᱟᱹ ᱫᱚᱭ ᱟᱛᱟᱝ ᱦᱚᱪᱚᱭᱮᱭᱟ ᱠᱳᱞᱠᱟᱛᱟ ᱦᱟᱭᱠᱳᱨᱴ ᱨᱮᱱ ᱥᱤᱨᱟᱹ ᱵᱤᱪᱟᱹᱨᱤᱭᱟᱹ ᱥᱩᱡᱚᱭ ᱯᱟᱞ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ, ᱟᱡᱟᱜ ᱢᱚᱱᱛᱨᱤ ᱥᱚᱵᱷᱟ ᱨᱮᱱ ᱥᱚᱦᱮᱫ ᱠᱚ, ᱨᱟᱡᱽᱡᱚ ᱵᱤᱫᱷᱟᱱ ᱥᱚᱵᱷᱟ ᱨᱮᱱ ᱜᱟᱞᱚᱪᱤᱭᱟᱹ ᱵᱤᱢᱟᱱ ᱵᱚᱱᱫᱳᱯᱟᱫᱽᱫᱷᱟᱭ, ᱵᱤᱨᱳᱫᱷᱤ ᱫᱚᱞ ᱞᱤᱰᱟᱨ ᱥᱩᱵᱷᱮᱱᱫᱩ ᱚᱫᱷᱤᱠᱟᱨᱤ ᱥᱟᱶᱛᱮ ᱟᱨᱦᱚᱸ ᱧᱩᱢᱟᱱ ᱢᱟᱹᱱᱢᱤ ᱠᱚ ᱚᱱᱟ ᱠᱤᱨᱤᱭᱟᱹ ᱟᱛᱟᱝ ᱟᱠᱷᱲᱟ ᱨᱮᱠᱚ ᱱᱮᱣᱛᱟ ᱟᱠᱟᱫ ᱠᱚᱣᱟ ᱢᱮᱱᱛᱮ ᱠᱷᱚᱵᱚᱨᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ᱾ ᱥᱮᱨᱮᱧ ᱨᱮᱫᱚ ᱠᱚᱞᱭᱟᱱᱤ ᱢᱩᱨᱢᱩ ᱟᱨ ᱥᱚᱨᱳᱡᱽᱢᱩᱱᱤ ᱥᱚᱨᱮᱱ᱾ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱚᱞᱭᱟᱱᱤ ᱢᱩᱨᱢᱩ ᱟᱨ ᱥᱚᱨᱳᱡᱽᱢᱩᱱᱤ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱥᱩᱥᱚᱝᱦᱚᱛᱚ ᱩᱫᱽᱫᱟᱱ ᱯᱟᱞᱚᱱ ᱢᱤᱥᱚᱱ ᱵᱟᱵᱚᱫ ᱛᱮ ᱛᱷᱩᱛᱤ, ᱛᱷᱩᱛᱤᱭᱮᱫᱟᱭ ᱢᱤᱞᱚᱱ ᱪᱚᱸᱫᱽᱨᱚ ᱵᱮᱥᱨᱟ᱾ Mission for Integrated Development of Horticulture ᱥᱮ ᱥᱩᱥᱚᱝᱦᱚᱛᱚ ᱩᱫᱽᱫᱟᱱ ᱯᱟᱞᱚᱱ ᱢᱤᱥᱚᱱ ᱫᱚ ᱦᱩᱭᱩᱜ ᱠᱟᱱᱟ ᱡᱚ ᱵᱟᱦᱟ, ᱟᱲᱟᱜ ᱥᱟᱠᱟᱢ, ᱥᱟᱠ ᱥᱚᱵᱽᱡᱤ ᱥᱮ ᱵᱟᱲᱜᱮ ᱩᱛᱩ, ᱢᱚᱥᱞᱟ, ᱥᱚ ᱟᱱᱟᱜ ᱫᱟᱨᱮ ᱱᱟᱹᱲᱤ, ᱱᱟᱲᱠᱳᱞ, ᱠᱟᱡᱩ, ᱠᱳᱠᱳ, ᱢᱟᱫ ᱥᱟᱶᱛᱮ ᱩᱫᱽᱫᱟᱱ ᱯᱟᱞᱚᱱ ᱥᱮ ᱵᱟᱲᱜᱮ ᱵᱟᱜᱟᱱ ᱯᱟᱦᱴᱟ ᱨᱮᱱᱟᱜ ᱥᱟᱹᱨᱤ ᱩᱛᱟᱹᱨ ᱩᱛᱱᱟᱹᱣ ᱞᱟᱹᱜᱤᱫ ᱠᱮᱱᱫᱨᱚ ᱥᱚᱨᱠᱟᱨᱟᱜ ᱥᱚᱯᱚᱦᱚᱫ ᱯᱟᱱᱛᱷᱟ, ᱡᱟᱦᱟᱸ ᱨᱮ ᱜᱚᱲᱚ ᱥᱚᱯᱚᱦᱚᱫ ᱢᱮᱱᱛᱮ ᱵᱷᱟᱨᱚᱛ ᱥᱚᱨᱠᱟᱨ ᱫᱚ 85% ᱟᱨ ᱨᱟᱡᱽᱡᱚ ᱥᱚᱨᱠᱟᱨ ᱫᱚ 15% ᱛᱮᱠᱤᱱ ᱦᱟᱯᱟᱴᱤᱧᱚᱜᱼᱟ᱾ ᱥᱩᱥᱚᱝᱦᱚᱛᱚ ᱩᱫᱽᱫᱟᱱ ᱯᱟᱞᱚᱱ ᱢᱤᱥᱚᱱ ᱨᱮᱱᱟᱜ ᱡᱚᱥ ᱫᱚ ᱱᱚᱣᱟ ᱠᱟᱱᱟ, ᱱᱟᱱᱟ ᱦᱩᱱᱟᱹᱨ ᱨᱟᱡᱽᱡᱚ ᱨᱮ ᱱᱟᱱᱟ ᱦᱩᱱᱟᱹᱨ ᱯᱟᱱᱛᱷᱟ ᱵᱮᱣᱦᱟᱨ ᱦᱩᱭᱩᱜᱼᱟ᱾ ᱨᱟᱡᱽᱡᱚ ᱛᱟᱞᱟᱨᱮ ᱟᱯᱟᱱ ᱟᱹᱯᱤᱱ ᱦᱚᱭ ᱦᱤᱸᱥᱤᱫ, ᱫᱟᱜ ᱡᱟᱹᱲᱤ ᱵᱮᱲᱦᱟᱭ ᱛᱮ ᱯᱟᱱᱛᱷᱟ ᱠᱚ ᱵᱟᱪᱷᱱᱟᱣ ᱦᱩᱭᱩᱜᱼᱟ᱾ ᱜᱚᱵᱮᱥᱚᱱᱟ ᱨᱮᱱᱟᱜ ᱰᱟᱴᱟ, ᱱᱟᱦᱟᱜ ᱯᱨᱚᱡᱩᱠᱛᱤ ᱯᱟᱥᱱᱟᱣ, ᱞᱟᱦᱟᱱᱛᱤ ᱩᱫᱽᱜᱟᱹᱣ, ᱚᱨᱡᱚ ᱛᱟᱭᱚᱢ ᱟᱲᱟᱯᱟᱴᱟ, ᱫᱚᱦᱚ ᱛᱟᱭᱚᱢ ᱠᱤᱨᱤᱧ ᱟᱹᱠᱷᱨᱤᱧ ᱱᱟᱱᱟ ᱦᱩᱱᱟᱹᱨ ᱨᱟᱡᱽᱡᱚ ᱨᱮᱜᱮ ᱵᱷᱮᱜᱟᱨ ᱵᱷᱮᱜᱟᱨ ᱢᱮᱱᱟᱜᱼᱟ᱾ ᱩᱫᱽᱫᱟᱱ ᱯᱟᱞᱚᱱ ᱨᱮᱱ ᱟᱵᱟᱫᱤᱭᱟᱹ ᱠᱚ ᱨᱟᱹᱥᱠᱟᱹ ᱥᱟᱞᱟᱜ ᱫᱳᱢᱮᱞ ᱫᱳᱢᱮᱞ ᱜᱟᱛᱮ ᱠᱟᱠᱚ᱾ ᱱᱩᱠᱩ ᱢᱩᱫᱽᱨᱮ Farmers Interest Group, FIG, Farmers Producer Organization, FPO, Farmers Producer Company, FPC᱾ ᱱᱚᱣᱟ ᱫᱚ ᱟᱵᱟᱫᱤᱭᱟᱹ ᱠᱚᱣᱟᱜ ᱠᱟᱹᱣᱰᱤ ᱟᱹᱨᱤ ᱢᱟᱯ ᱠᱟᱹᱴᱷᱤ ᱞᱟᱦᱟᱱᱛᱤ ᱛᱮ ᱜᱚᱲᱚ ᱥᱚᱯᱚᱦᱚᱫ ᱠᱚᱣᱟ᱾ ᱚᱱᱟ ᱠᱚ ᱢᱩᱫᱽᱨᱮ ᱟᱨᱡᱟᱣ, ᱵᱟᱹᱲᱛᱤ ᱟᱨᱡᱟᱣ, ᱠᱤᱥᱟᱹᱬ ᱟᱵᱟᱫᱤᱭᱟᱹ ᱠᱚᱣᱟᱜ ᱨᱳᱡᱽᱜᱟᱨ ᱟᱨ ᱱᱟᱯᱟᱭ ᱡᱚᱢᱟᱜ ᱱᱤᱨᱟᱯᱚᱛᱛᱟ ᱵᱟᱲᱦᱟᱣ᱾ ᱩᱫᱽᱫᱟᱱ ᱯᱟᱞᱚᱱ ᱨᱮ ᱟᱵᱟᱫ ᱵᱟᱲᱦᱟᱣ ᱥᱚᱯᱚᱦᱚᱫ ᱯᱟᱱᱛᱷᱟ, ᱦᱟᱨᱟ ᱯᱩᱨᱟᱹᱣ ᱢᱟᱹᱱᱢᱤ ᱥᱮ ᱡᱩᱵᱚᱠ ᱡᱩᱵᱚᱛᱤ ᱠᱚᱣᱟᱜ ᱠᱚᱨᱢᱚ ᱥᱚᱝᱥᱛᱷᱟᱱ ᱛᱮᱭᱟᱨ ᱨᱟᱠᱟᱵ᱾ ᱜᱚᱴᱟ ᱵᱷᱟᱨᱚᱛ ᱫᱤᱥᱚᱢ ᱨᱮᱱ ᱩᱫᱽᱫᱟᱱ ᱯᱟᱞᱚᱱ ᱟᱵᱟᱫᱤᱭᱟᱹ ᱠᱚᱣᱟᱜ ᱠᱟᱹᱢᱤ ᱫᱟᱲᱮ ᱵᱟᱲᱦᱟᱣ᱾ ᱱᱟᱣᱟ ᱱᱟᱣᱟ ᱵᱟᱲᱜᱮ ᱵᱟᱜᱟᱱ ᱛᱮᱭᱟᱨ ᱛᱟᱞᱟᱛᱮ ᱥᱚᱢᱯᱚᱫ ᱥᱮ ᱫᱷᱚᱱ ᱛᱮᱭᱟᱨ, ᱡᱮᱞᱮᱠᱟ ᱩᱞ, ᱯᱮᱭᱟᱨᱟ, ᱞᱮᱵᱩ, ᱢᱳᱥᱟᱢᱵᱤ, ᱠᱟᱡᱩ ᱵᱟᱫᱟᱢ, ᱠᱟᱭᱨᱟ, ᱥᱚᱯᱮᱫᱟ, ᱢᱟᱫᱟᱨᱜᱚᱢ, ᱡᱟᱹᱱᱩᱢ ᱮᱢᱟᱱ ᱠᱚ᱾ ᱢᱟᱨᱮ ᱡᱚ ᱫᱟᱨᱮ ᱟᱨ ᱠᱚᱢ ᱡᱚᱜ ᱠᱟᱱ ᱫᱟᱨᱮ ᱠᱚ ᱟᱹᱨᱩ ᱯᱷᱮᱨᱟᱣ, ᱡᱳᱭᱵᱚ ᱠᱨᱤᱥᱤ ᱨᱮᱱᱟᱜ ᱜᱩᱱᱢᱟᱱ ᱥᱟᱵ ᱫᱚᱦᱚᱭ, ᱥᱮᱪ ᱟᱨ ᱜᱟᱹᱰᱭᱟᱹ ᱵᱟᱸᱫᱷ ᱫᱟᱨᱦᱟ ᱛᱮᱭᱟᱨ ᱞᱟᱹᱜᱤᱫ ᱯᱚᱨᱤᱠᱟᱴᱷᱟᱢᱳ ᱛᱮᱭᱟᱨ, ᱩᱫᱽᱫᱟᱱ ᱯᱟᱞᱚᱱ ᱥᱮ ᱦᱚᱨᱴᱤᱠᱟᱞᱪᱟᱨ ᱟᱵᱟᱫ ᱨᱮ ᱢᱮᱥᱤᱱ ᱠᱚ ᱵᱮᱣᱦᱟᱨ, ᱛᱮᱨᱚᱢ ᱯᱟᱞᱟᱣ ᱥᱟᱶᱛᱮ ᱵᱟᱦᱟ ᱵᱟᱦᱟ ᱡᱚᱴᱮᱫ ᱛᱮ ᱡᱚ ᱛᱮᱭᱟᱨ ᱯᱚᱫᱽᱫᱷᱚᱛᱤ ᱥᱮᱬᱟ᱾ ᱯᱟᱱᱛᱷᱟ ᱥᱮ ᱯᱨᱚᱠᱚᱞᱯᱚ ᱠᱚᱫᱚ ᱦᱩᱭᱩᱜ ᱠᱟᱱᱟ ᱯᱨᱚᱴᱮᱠᱴᱮᱰ ᱠᱟᱞᱴᱤᱵᱷᱮᱥᱚᱱ ᱥᱮ ᱥᱩᱨᱚᱠᱠᱷᱤᱛᱚ ᱪᱟᱥ᱾ ᱚᱱᱟ ᱫᱚ ᱯᱚᱞᱤ ᱦᱟᱣᱩᱥ ᱠᱚ ᱢᱮᱛᱟᱜ ᱠᱟᱱᱟ᱾ 50 ᱵᱚᱨᱜᱚ ᱢᱤᱴᱟᱨ ᱦᱚᱭ ᱯᱟᱥᱱᱟᱜ ᱡᱟᱹᱨᱩᱲ, ᱱᱮᱪᱟᱨᱟᱞᱤ ᱵᱷᱮᱱᱴᱤᱞᱮᱴᱮᱰ, ᱫᱷᱟᱛᱚᱵ ᱱᱚᱞ ᱵᱟ ᱡᱟᱦᱟᱸ ᱢᱮᱲᱦᱮᱫ ᱨᱮᱱᱟᱜ ᱠᱟᱱᱟ, ᱚᱱᱟᱨᱮ ᱥᱚᱨᱠᱟᱨ ᱯᱟᱦᱴᱟ ᱠᱷᱚᱱ ᱯᱨᱚᱛᱤ ᱵᱚᱨᱜᱚ ᱢᱤᱴᱟᱨ ᱨᱮ 530 ᱴᱟᱠᱟ ᱠᱟᱛᱮ ᱧᱟᱢᱚᱜᱼᱟ᱾ 200 ᱵᱚᱨᱜᱚ ᱢᱤᱴᱟᱨ ᱨᱮᱱᱟᱜ ᱦᱚᱭ ᱯᱟᱥᱱᱟᱜ ᱡᱮ ᱱᱮᱪᱟᱨᱟᱞᱤ ᱵᱷᱮᱱᱴᱤᱞᱮᱴᱮᱰ ᱢᱟᱫ ᱠᱷᱩᱱᱴᱤ ᱛᱮᱦᱚᱸ ᱛᱮᱭᱟᱨ ᱜᱟᱱᱚᱜᱼᱟ, ᱚᱱᱟ ᱨᱮᱫᱚ 225 ᱴᱟᱠᱟ ᱵᱚᱨᱜᱚ ᱢᱤᱴᱟᱨ ᱛᱮ ᱧᱟᱢᱚᱜᱼᱟ᱾ ᱥᱮᱰ ᱱᱮᱴ ᱵᱟ ᱪᱷᱟᱭᱟᱡᱟᱞ, 500 ᱵᱚᱨᱜᱚ ᱢᱤᱴᱟᱨ ᱫᱷᱟᱛᱚᱵ ᱱᱚᱞ ᱥᱮ ᱢᱮᱲᱦᱮᱫ ᱨᱮᱱᱟᱜ, ᱚᱱᱟ ᱨᱮᱫᱚ 355 ᱴᱟᱠᱟ ᱠᱟᱛᱮ ᱧᱟᱢᱚᱜᱼᱟ᱾ 200 ᱵᱚᱨᱜᱚ ᱢᱤᱴᱟᱨ ᱨᱮᱭᱟᱜ ᱢᱟᱫ ᱨᱮᱱᱟᱜ, ᱚᱱᱟ ᱨᱮᱫᱚ 180 ᱴᱟᱠᱟ ᱠᱟᱛᱮ ᱧᱟᱢᱚᱜᱼᱟ᱾ ᱱᱚᱣᱟ ᱨᱮ ᱥᱚᱵᱽᱡᱤ, ᱵᱟᱦᱟ ᱪᱟᱥ ᱵᱟᱠᱷᱨᱟ ᱛᱮᱦᱚᱸ ᱥᱚᱨᱠᱟᱨᱟᱜ ᱚᱱᱩᱫᱟᱱ ᱧᱟᱢᱚᱜᱼᱟ᱾ ᱪᱮᱬᱮ ᱟᱨ ᱟᱨᱮᱞ ᱡᱟᱹᱲᱤ ᱨᱮ ᱡᱟᱞ ᱵᱮᱣᱦᱟᱨ, ᱡᱚ ᱡᱟᱹᱞᱤ ᱨᱮ ᱪᱮᱬᱮ ᱠᱚᱣᱟᱜ ᱱᱟᱦᱟᱪᱟᱨ ᱥᱮ ᱟᱨᱮᱞ ᱡᱟᱹᱲᱤ ᱛᱮ ᱡᱟᱛᱮ ᱡᱚ ᱵᱟᱦᱟ ᱠᱚ ᱟᱞᱚ ᱵᱟᱹᱲᱤᱡᱚᱜ ᱢᱟ, ᱚᱱᱟ ᱞᱟᱹᱜᱤᱫ ᱛᱮ ᱡᱟᱞ ᱵᱮᱣᱦᱟᱨ ᱵᱟᱠᱷᱨᱟ ᱛᱮ ᱯᱨᱚᱛᱤ ᱵᱚᱨᱜᱚ ᱢᱤᱴᱟᱨ ᱡᱟᱭᱜᱟ ᱞᱟᱹᱜᱤᱫ ᱛᱮ 17 ᱴᱟᱠᱟ 50 ᱯᱚᱭᱥᱟ ᱠᱟᱛᱮ ᱜᱚᱲᱚ ᱥᱚᱯᱚᱦᱚᱫ ᱧᱟᱢᱚᱜᱼᱟ᱾ ᱩᱫᱽᱫᱟᱱ ᱯᱷᱚᱥᱚᱞ ᱨᱮ ᱯᱚᱞᱤᱛᱷᱤᱱ ᱟᱪᱪᱷᱟᱫᱚᱱ ᱥᱮ ᱯᱞᱟᱥᱴᱤᱠ ᱢᱟᱞᱪᱤᱝ, ᱡᱟᱦᱟᱸ ᱫᱚ ᱪᱟᱥᱚᱜ ᱠᱟᱱᱟ, ᱡᱟᱦᱟᱸ ᱨᱮ ᱜᱷᱟᱥ ᱦᱩᱭᱩᱜ ᱠᱟᱱᱟ ᱥᱮ ᱡᱟᱦᱟᱸ ᱨᱮ ᱫᱟᱜ ᱮᱢ ᱠᱟᱛᱮ ᱫᱟᱜ ᱚᱴᱟᱝᱚᱜ ᱠᱟᱱᱟ, ᱚᱱᱟ ᱠᱚ ᱡᱟᱭᱜᱟ ᱨᱮ ᱯᱞᱟᱥᱴᱤᱠ ᱢᱟᱞᱪᱤᱝ ᱫᱚ ᱵᱮᱣᱦᱟᱨ ᱜᱟᱱᱚᱜᱼᱟ᱾ 25 ᱴᱚᱱ ᱨᱮᱱᱟᱜ ᱯᱮᱸᱭᱟᱡᱽ ᱥᱚᱝᱨᱚᱠᱷᱚᱱ ᱚᱲᱟᱜ, ᱡᱟᱦᱟᱸᱭ ᱠᱚ ᱪᱟᱹᱥᱤ ᱯᱮᱸᱭᱟᱡᱽ ᱠᱚ ᱪᱟᱥ ᱡᱚᱝ ᱠᱟᱱ ᱫᱚ ᱥᱮ ᱟᱠᱚᱣᱟᱜ ᱥᱚᱝᱨᱚᱠᱷᱚᱱ ᱵᱟᱝ ᱛᱟᱦᱮᱱ ᱠᱟᱱ ᱛᱟᱠᱚᱣᱟ, ᱚᱱᱟ ᱠᱚ ᱡᱟᱭᱜᱟ ᱯᱟᱦᱴᱟ ᱠᱷᱚᱱ ᱠᱚ ᱯᱮᱸᱭᱟᱡᱽ ᱥᱚᱝᱨᱚᱠᱷᱚᱱ ᱠᱚ ᱵᱮᱱᱟᱣ ᱞᱮᱠᱷᱟᱱ 27,500 ᱴᱟᱠᱟ ᱠᱟᱛᱮ ᱠᱚ ᱜᱚᱲᱚ ᱥᱚᱯᱚᱦᱚᱫ ᱠᱚ ᱧᱟᱢᱟ᱾ ᱠᱮᱸᱪᱳ ᱥᱟᱨ ᱥᱮ ᱞᱮᱸᱰᱮᱫ ᱥᱟᱨ ᱛᱮᱭᱟᱨ, ᱡᱟᱦᱟᱸ ᱨᱮᱱᱟᱜ ᱯᱤᱴ ᱫᱚ 7 ᱯᱷᱩᱴ, 3 ᱯᱷᱩᱴ, 1 ᱯᱷᱩᱴ ᱨᱮᱱᱟᱜ ᱯᱤᱴ ᱠᱚ ᱛᱮᱭᱟᱨ ᱞᱮᱠᱷᱟᱱ ᱥᱚᱨᱠᱟᱨ ᱯᱟᱦᱴᱟ ᱠᱷᱚᱱᱟᱜ 5,000 ᱠᱟᱛᱮ ᱯᱚᱭᱥᱟ ᱠᱚ ᱧᱟᱢᱟ᱾ ᱥᱢᱚᱞ ᱢᱟᱥᱨᱩᱢ ᱯᱨᱚᱰᱟᱠᱥᱚᱱ ᱤᱭᱩᱱᱤᱴ ᱥᱮ ᱡᱟᱦᱟᱸ ᱫᱚ ᱡᱷᱤᱱᱩᱠᱩᱴ ᱪᱟᱥ ᱠᱚ ᱢᱮᱛᱟᱜ ᱠᱟᱱᱟ, ᱚᱱᱟ ᱫᱚ 50 ᱯᱷᱩᱴ 20 ᱯᱷᱩᱴ ᱨᱮᱱᱟᱜ ᱚᱲᱟᱜ ᱛᱮᱭᱟᱨ ᱦᱩᱭᱩᱜᱼᱟ᱾ ᱚᱱᱟ ᱥᱟᱶᱛᱮ 500ᱴᱤ ᱵᱚᱞ ᱠᱚ ᱛᱮᱭᱟᱨᱟ᱾ ᱚᱱᱟ ᱠᱚ ᱵᱚᱞ ᱠᱚ ᱛᱮᱭᱟᱨ ᱞᱮᱠᱷᱟᱱ 33,250 ᱴᱟᱠᱟ ᱩᱱᱠᱩ ᱥᱟᱵᱥᱤᱰᱤ ᱠᱚ ᱧᱟᱢᱟ᱾ HDP ᱵᱷᱟᱨᱢᱤ ᱵᱮᱰ, ᱡᱟᱦᱟᱸ ᱫᱚ ᱦᱟᱭ ᱰᱮᱱᱥᱤᱴᱤ ᱯᱚᱞᱤᱤᱛᱷᱤᱞᱤᱱ ᱵᱷᱟᱨᱢᱤ ᱵᱮᱰ, 12 ᱯᱷᱩᱴ, 4 ᱯᱷᱩᱴ, 2 ᱯᱷᱩᱴ ᱨᱮᱱᱟᱜ ᱠᱟᱱᱟ᱾ ᱡᱟᱦᱟᱸᱭ ᱠᱚᱣᱟᱜ ᱡᱟᱭᱜᱟ ᱚᱵᱷᱟᱵᱽ ᱜᱮᱛᱟ ᱠᱚᱣᱟ, ᱩᱱᱠᱩ ᱦᱚᱸ ᱱᱚᱣᱟᱛᱮ ᱠᱮᱸᱪᱳ ᱥᱟᱨ ᱥᱮ ᱞᱮᱸᱰᱮᱫ ᱥᱟᱨ ᱫᱚᱠᱚ ᱛᱮᱭᱟᱨ ᱫᱟᱲᱮᱭᱟᱜᱼᱟ᱾ ᱱᱚᱣᱟ ᱫᱚ ᱥᱚᱨᱠᱟᱨ ᱯᱟᱦᱴᱟ ᱠᱷᱚᱱ ᱮᱢᱚᱜᱚᱜᱼᱟ᱾ 8 BHP ᱯᱚᱞᱤ ᱯᱟᱣᱟᱨ ᱴᱤᱞᱟᱨ, ᱱᱚᱣᱟ ᱫᱚ ᱠᱤᱨᱤᱧ ᱞᱮᱠᱷᱟᱱ ᱥᱚᱨᱠᱟᱨ ᱯᱟᱦᱴᱟ ᱠᱷᱚᱱᱟᱜ 75,000 ᱴᱟᱠᱟ ᱜᱚᱲᱚ ᱥᱚᱯᱚᱦᱚᱫ ᱧᱟᱢᱚᱜᱼᱟ᱾ ᱯᱮᱠ ᱦᱟᱣᱩᱥ ᱥᱮ ᱡᱚ ᱥᱚᱵᱽᱡᱤ ᱠᱚ ᱯᱮᱠᱮᱴ ᱚᱲᱟᱜ, ᱱᱟᱱᱟ ᱦᱩᱱᱟᱹᱨ ᱡᱚ ᱟᱨ ᱥᱚᱵᱽᱡᱤ ᱠᱚ ᱱᱚᱣᱟ ᱚᱲᱟᱜ ᱨᱮ ᱯᱮᱠᱤᱝ ᱠᱟᱛᱮ ᱵᱟᱨᱦᱮ ᱵᱟᱡᱟᱨ ᱨᱮ ᱯᱟᱴᱷᱟᱣ ᱞᱟᱹᱜᱤᱫ ᱚᱲᱟᱜ ᱵᱟᱠᱷᱨᱟ ᱛᱮ 2 ᱞᱚᱠᱷᱚ ᱴᱟᱠᱟ ᱠᱟᱛᱮ ᱜᱚᱲᱚ ᱥᱚᱯᱚᱦᱚᱫ ᱧᱟᱢᱚᱜᱼᱟ᱾ ᱦᱟᱭᱵᱨᱤᱰ ᱥᱚᱵᱽᱡᱤ ᱪᱟᱥ, ᱥᱮᱨᱢᱟ ᱨᱮᱱᱟᱜ ᱱᱟᱱᱟ ᱦᱩᱱᱟᱹᱨ ᱦᱚᱭ ᱦᱤᱸᱥᱤᱫ ᱨᱮ ᱦᱟᱭᱵᱨᱤᱰ ᱥᱚᱵᱽᱡᱤ ᱤᱛᱟᱹ ᱪᱟᱹᱥᱤ ᱠᱚ ᱞᱟᱹᱜᱤᱫ ᱫᱚᱯᱛᱚᱨ ᱯᱟᱦᱴᱟ ᱠᱷᱚᱱᱟᱜ ᱵᱤᱱ ᱠᱟᱹᱣᱰᱤ ᱛᱮ ᱧᱟᱢᱚᱜᱚᱜᱼᱟ᱾ ᱪᱟᱹᱥᱤ ᱠᱚ ᱟᱛᱮ ᱱᱟᱣᱟ ᱯᱨᱚᱡᱩᱠᱛᱤ ᱨᱮᱱᱟᱜ ᱥᱤᱠᱷᱱᱟᱹᱛ ᱪᱟᱞ ᱥᱮ ᱴᱨᱮᱱᱤᱝ ᱠᱚ ᱢᱮᱛᱟᱜᱼᱟ, ᱵᱤᱜᱽᱜᱟᱱ ᱵᱷᱤᱛᱛᱤᱠ ᱱᱟᱣᱟ ᱱᱟᱣᱟ ᱯᱨᱚᱡᱩᱠᱛᱤ ᱛᱟᱞᱟᱛᱮ ᱪᱟᱹᱥᱤ ᱠᱚ ᱵᱤᱱ ᱠᱟᱹᱣᱰᱤ ᱛᱮ ᱥᱤᱠᱷᱱᱟᱹᱛ ᱮᱢᱚᱜ, ᱱᱚᱣᱟ ᱠᱚ ᱥᱟᱶᱛᱮ ᱟᱭᱢᱟ ᱟᱭᱢᱟ ᱯᱟᱱᱛᱷᱟ ᱢᱮᱱᱟᱜᱼᱟ, ᱡᱟᱦᱟᱸᱛᱮ ᱪᱟᱹᱥᱤ ᱠᱚᱣᱟᱜ ᱟᱨᱛᱷᱚ ᱥᱟᱢᱟᱡᱤᱠ ᱩᱛᱱᱟᱹᱣ ᱟᱨᱦᱚᱸ ᱠᱮᱴᱮᱡᱚᱜ ᱛᱟᱠᱚᱣᱟ᱾ ᱥᱩᱥᱚᱝᱦᱚᱛᱚ ᱩᱫᱽᱫᱟᱱ ᱯᱟᱞᱚᱱ ᱩᱱᱱᱚᱭᱚᱱ ᱢᱤᱥᱚᱱ ᱥᱚᱯᱚᱦᱚᱫ ᱧᱟᱢ ᱞᱟᱹᱜᱤᱫ ᱛᱮ ᱪᱮᱫ ᱠᱚ ᱟᱹᱱ ᱟᱹᱨᱤ ᱢᱮᱱᱟᱜᱼᱟ? ᱡᱟᱦᱟᱸ ᱡᱮᱞᱟ ᱨᱮᱱ ᱵᱟᱥᱤᱱᱫᱟ ᱠᱟᱱᱟᱭ, ᱩᱱᱤ ᱫᱚ ᱚᱱᱟ ᱡᱮᱞᱟ ᱨᱮᱜᱮ ᱜᱚᱲᱚ ᱥᱚᱯᱚᱦᱚᱫ ᱮ ᱧᱟᱢᱟ ᱟᱨ ᱚᱱᱟ ᱡᱮᱞᱟ ᱨᱮᱱᱟᱜ ᱜᱮ ᱡᱟᱭᱜᱟ ᱥᱟᱶᱛᱮ ᱡᱟᱭᱜᱟ ᱨᱮᱱᱟᱜ ᱯᱨᱚᱢᱟᱱ ᱞᱮᱠᱟᱛᱮ ᱪᱟᱥ ᱟᱹᱭᱫᱟᱹᱨ ᱠᱟᱜᱚᱡᱽ ᱯᱚᱛᱨᱚ, ᱟᱵᱮᱫᱚᱱᱠᱟᱨᱤᱭᱟᱜ ᱥᱳᱭ ᱥᱟᱹᱵᱩᱫ, ᱟᱵᱮᱫᱚᱱ ᱯᱚᱛᱨᱚ ᱥᱟᱞᱟᱜ ᱡᱚᱢᱟ ᱮᱢ ᱦᱩᱭᱩᱜᱼᱟ᱾ ᱱᱚᱣᱟ ᱢᱤᱥᱚᱱ ᱨᱮ ᱥᱟᱱᱟᱢ ᱛᱷᱚᱠ ᱨᱮᱜᱮ 16% ᱛᱚᱯᱚᱥᱤᱞᱤ ᱡᱟᱹᱛᱤ, 8% ᱛᱚᱯᱚᱥᱤᱞᱤ ᱩᱯᱚᱡᱟᱹᱛᱤ, 30% ᱛᱤᱨᱞᱟᱹ ᱠᱚ ᱞᱟᱹᱜᱤᱫ ᱵᱟᱠᱷᱨᱟ ᱫᱚᱦᱚ ᱢᱮᱱᱟᱜᱼᱟ᱾ ᱟᱵᱮᱫᱚᱱᱠᱟᱨᱤ ᱠᱚ ᱩᱱᱠᱩ ᱞᱟᱹᱜᱤᱫ ᱯᱟᱱᱛᱷᱟ ᱥᱮ ᱯᱨᱚᱠᱚᱞᱯᱚ ᱧᱮᱞ ᱥᱮ ᱯᱚᱨᱤᱫᱚᱨᱥᱚᱱ ᱯᱚᱨᱡᱚᱵᱮᱠᱠᱷᱚᱱ ᱟᱨ ᱚᱱᱟ ᱛᱟᱭᱚᱢ ᱡᱮᱞᱟ ᱨᱮᱱᱟᱜ ᱵᱚᱨᱟᱫᱫᱚ ᱞᱮᱠᱟᱛᱮ ᱜᱚᱲᱚ ᱥᱚᱯᱚᱦᱚᱫ ᱮᱢ ᱨᱮᱱᱟᱜ ᱵᱷᱟᱵᱽᱱᱟ ᱪᱤᱱᱛᱟᱹ ᱦᱩᱭᱩᱜᱼᱟ᱾ ᱱᱚᱣᱟ ᱠᱚ ᱜᱚᱲᱚ ᱥᱚᱯᱚᱦᱚᱫ ᱫᱚ ᱵᱮᱝᱠ ᱠᱷᱚᱱᱟᱜ NEFT ᱛᱟᱞᱟᱛᱮ ᱠᱟᱹᱣᱰᱤ ᱪᱟᱞ ᱦᱩᱭᱩᱜᱼᱟ᱾ ᱢᱤᱢᱤᱫ ᱜᱚᱴᱟᱝ ᱟᱵᱮᱫᱚᱱᱠᱟᱨᱤ ᱠᱚ ᱱᱟᱱᱟ ᱦᱩᱱᱟᱹᱨ ᱯᱨᱚᱠᱚᱞᱯᱚ ᱞᱟᱹᱜᱤᱫ ᱵᱷᱮᱜᱟᱨ ᱵᱷᱮᱜᱟᱨ ᱟᱵᱮᱫᱚᱱ ᱯᱚᱛᱨᱚ ᱥᱮ ᱯᱷᱚᱨᱢ ᱯᱷᱤᱞᱟᱯ ᱞᱟᱜᱟᱜᱼᱟ᱾ ᱚᱱᱟᱨᱮ ᱢᱳᱵᱟᱭᱤᱞ ᱱᱟᱢᱵᱟᱨ ᱫᱚ ᱞᱟᱜᱟᱜ ᱜᱮᱭᱟ᱾ ᱟᱵᱮᱫᱚᱱ ᱯᱚᱛᱨᱚ ᱥᱮ ᱯᱷᱚᱨᱢ ᱠᱚᱫᱚ ᱡᱮᱨᱚᱠᱥ ᱦᱚᱸ ᱜᱟᱱᱚᱜ ᱜᱮᱭᱟ᱾ ᱱᱚᱣᱟ ᱟᱵᱮᱫᱚᱱ ᱯᱚᱛᱨᱚ ᱥᱮ ᱯᱷᱚᱨᱢ ᱫᱚ ᱡᱮᱞᱟ ᱩᱫᱽᱫᱟᱱ ᱯᱟᱞᱚᱱ ᱟᱫᱷᱤᱠᱟᱨᱤᱠ, ᱢᱚᱦᱚᱠᱩᱢᱟ ᱩᱫᱽᱫᱟᱱ ᱯᱟᱞᱚᱱ ᱟᱫᱷᱤᱠᱟᱨᱤᱠ, ᱯᱚᱧᱪᱟᱭᱮᱛ ᱥᱚᱢᱤᱛᱤ ᱚᱯᱷᱤᱥ ᱠᱚᱨᱮ ᱦᱚᱸ ᱧᱟᱢᱚᱜᱼᱟ᱾ ᱟᱯᱱᱟᱨ ᱛᱮ ᱯᱩᱨᱩᱱ ᱥᱮ ᱯᱷᱤᱞᱟᱯ ᱟᱠᱟᱫ ᱯᱷᱚᱨᱢ ᱫᱚ ᱟᱯᱱᱟᱨ ᱨᱮᱱ ᱯᱚᱧᱪᱟᱭᱮᱛ ᱯᱨᱚᱫᱷᱟᱱ, ᱯᱷᱤᱞᱰ ᱠᱚᱱᱥᱟᱞᱴᱮᱱᱴ ᱡᱟᱦᱟᱸ ᱫᱚ ᱵᱞᱚᱠ ᱨᱮ ᱦᱮᱱᱟᱜ ᱠᱚᱣᱟ, ᱵᱞᱚᱠ ᱨᱮᱱ BDO, panchayat ᱥᱚᱢᱤᱛᱤ ᱨᱮᱱ ᱥᱚᱵᱷᱟᱯᱚᱛᱤ ᱴᱷᱮᱱ ᱥᱳᱭ ᱥᱟᱹᱵᱩᱫ ᱠᱟᱛᱮ BDO ᱴᱷᱮᱱ ᱡᱚᱢᱟ ᱦᱩᱭᱩᱜᱼᱟ᱾ ᱚᱸᱰᱮ ᱠᱷᱚᱱ ᱱᱚᱣᱟ ᱯᱷᱚᱨᱢ ᱫᱚ ᱩᱫᱽᱫᱟᱱ ᱯᱟᱞᱚᱱ ᱨᱮᱭᱟᱜ ᱡᱮᱞᱟ ᱚᱯᱷᱤᱥ ᱨᱮ ᱪᱟᱞᱟᱜᱼᱟ᱾ ᱪᱟᱞᱟᱣᱛᱮ ᱚᱸᱰᱮ ᱠᱷᱚᱱ ᱜᱮ ᱠᱟᱹᱢᱤ ᱦᱚᱨᱟ ᱨᱮᱱᱟᱜ ᱟᱲᱟᱯᱟᱴᱟ ᱦᱩᱭᱩᱜᱼᱟ᱾ ᱚᱱᱟ ᱠᱚ ᱯᱷᱚᱨᱢ ᱡᱮᱞᱟ ᱯᱨᱚᱥᱟᱥᱚᱱ ᱴᱷᱮᱱ ᱪᱟᱞᱟᱣ ᱛᱟᱭᱚᱢ ᱥᱟᱱᱟᱢ ᱠᱚ ᱥᱟᱞᱟ ᱜᱚᱴᱟ ᱠᱟᱛᱮ ᱡᱮᱞᱟ ᱨᱮᱱ ᱩᱫᱽᱫᱟᱱ ᱯᱟᱞᱚᱱ ᱟᱫᱷᱤᱠᱟᱨᱤᱠ ᱠᱟᱹᱢᱤ ᱨᱮᱱᱟᱜ ᱰᱟᱝ ᱰᱷᱟᱹᱨᱣᱟᱹᱜ ᱥᱮ ᱣᱟᱨᱠ ᱚᱨᱰᱟᱨ ᱮ ᱮᱢᱚᱜᱼᱟ᱾ ᱚᱱᱟ ᱞᱮᱠᱟᱛᱮ ᱠᱟᱹᱢᱤ ᱫᱚ ᱦᱩᱭᱩᱜᱼᱟ᱾ ᱥᱟᱱᱟᱢᱟᱜ ᱵᱟᱲᱟᱭ ᱞᱟᱹᱜᱤᱫ ᱛᱮ ᱡᱮᱞᱟ ᱩᱫᱽᱫᱟᱱ ᱯᱟᱞᱚᱱ ᱟᱫᱷᱤᱠᱟᱨᱤᱠ, ᱢᱚᱦᱚᱠᱩᱢᱟ ᱩᱫᱽᱫᱟᱱ ᱯᱟᱞᱚᱱ ᱟᱫᱷᱤᱠᱟᱨᱤᱠ, ᱵᱞᱚᱠ ᱨᱮᱱ ᱯᱷᱤᱞᱰ ᱠᱚᱱᱥᱟᱞᱴᱮᱱᱴ, ᱵᱟᱝᱠᱷᱟᱱ BDO ᱟᱨ ᱵᱟᱝᱠᱷᱟᱱ ADO office ᱠᱚᱨᱮ ᱦᱚᱸ ᱪᱟᱞᱟᱣ ᱞᱮᱱᱠᱷᱟᱱ ᱱᱚᱣᱟ ᱨᱮᱱᱟᱜ ᱜᱚᱲᱚ ᱥᱚᱯᱚᱦᱚᱫ ᱥᱮ ᱩᱱᱠᱩ ᱱᱚᱣᱟ ᱫᱚ ᱛᱚᱞᱟᱥ ᱛᱩᱱᱠᱷᱤ ᱥᱟᱱᱟᱢ ᱞᱮᱠᱟᱱᱟᱜ ᱠᱷᱚᱵᱚᱨ ᱠᱚ ᱮᱢ ᱫᱟᱲᱮᱭᱟᱜᱼᱟ᱾ ᱯᱷᱚᱨᱢ ᱥᱟᱶᱛᱮ ᱪᱮᱫ ᱪᱮᱫ ᱡᱚᱢᱟ ᱞᱟᱜᱟᱜᱼᱟ? ᱟᱫᱷᱟᱨ ᱠᱟᱨᱰ ᱨᱮᱱᱟᱜ ᱡᱮᱨᱚᱠᱥ, ᱵᱷᱳᱴᱟᱨ ᱠᱟᱨᱰ ᱨᱮᱱᱟᱜ ᱡᱮᱨᱚᱠᱥ, ᱵᱮᱝᱠ ᱮᱠᱟᱣᱩᱱᱴ ᱨᱮᱱᱟᱜ ᱯᱳᱭᱞᱳ ᱥᱟᱠᱟᱢ ᱨᱮᱱᱟᱜ ᱡᱮᱨᱚᱠᱥ, ᱯᱮᱱ ᱠᱟᱨᱰ ᱡᱮᱨᱚᱠᱥ ᱡᱩᱫᱤ ᱛᱟᱦᱮᱱ ᱠᱷᱟᱱ, ᱡᱟᱭᱜᱟ ᱨᱮᱱᱟᱜ ᱯᱚᱨᱪᱟ ᱵᱟ ᱫᱚᱞᱤᱞ ᱨᱮᱱᱟᱜ ᱡᱮᱨᱚᱠᱥ, ᱡᱟᱹᱛᱤᱭᱟᱹᱨᱤ ᱥᱟᱨᱴᱤᱯᱷᱤᱠᱮᱴ ᱨᱮᱱᱟᱜ ᱡᱮᱨᱚᱠᱥ, ᱯᱷᱳᱱ ᱱᱚᱢᱵᱚᱨ ᱫᱚ ᱚᱞ ᱠᱟᱛᱮ ᱜᱮ ᱞᱟᱜᱟᱜᱼᱟ, ᱯᱷᱳᱴᱳ ᱢᱤᱫᱴᱮᱱ ᱫᱚ ᱪᱷᱤᱴᱟᱹᱣ ᱞᱟᱜᱟᱜᱼᱟ᱾ ᱥᱟᱱᱟᱢ ᱡᱮᱨᱚᱠᱥ ᱠᱚᱯᱤ ᱨᱮᱜᱮ ᱟᱯᱱᱟᱨᱟᱜ ᱥᱳᱭ ᱫᱚ ᱞᱟᱜᱟᱜᱼᱟ᱾ ᱯᱚᱥᱪᱤᱢ ᱵᱚᱝᱜᱚ ᱨᱮᱱᱟᱜ ᱠᱚᱢ ᱵᱮᱥᱤ ᱥᱟᱱᱟᱢ ᱡᱮᱞᱟ ᱨᱮ ᱱᱚᱣᱟ ᱯᱟᱱᱛᱷᱟ ᱫᱚ ᱞᱤᱛᱟᱹᱲ ᱢᱮᱱᱟᱜ ᱨᱮᱦᱚᱸ, ᱯᱚᱥᱪᱤᱢᱟᱧᱪᱚᱞ ᱨᱮᱱᱟᱜ ᱡᱮᱞᱟ ᱠᱚᱨᱮ ᱫᱚ ᱱᱟᱦᱟᱜ ᱫᱚ ᱱᱚᱣᱟ ᱯᱟᱱᱛᱷᱟ ᱟᱨᱦᱚᱸ ᱱᱟᱯᱟᱭ ᱞᱮᱠᱟᱛᱮ ᱯᱟᱹᱣᱲᱤ ᱜᱤᱰᱤ ᱟᱠᱟᱫᱟ᱾ ᱱᱚᱣᱟ ᱯᱟᱱᱛᱷᱟ ᱨᱮ ᱵᱷᱚᱨᱥᱟ ᱯᱟᱹᱛᱭᱟᱹᱣ ᱠᱟᱛᱮ ᱩᱫᱽᱫᱟᱱ ᱯᱷᱚᱞᱚᱱ ᱫᱚᱯᱛᱚᱨ ᱥᱟᱞᱟᱜ ᱯᱟᱱᱛᱮ ᱯᱟᱱᱛᱟ ᱛᱮ ᱠᱟᱹᱢᱤ ᱞᱮᱠᱷᱟᱱ ᱧᱩᱨ ᱜᱤᱰᱤ ᱟᱠᱟᱱ ᱯᱩᱲᱤᱭᱟᱹ ᱜᱚᱰᱟ, ᱵᱷᱤᱴᱟᱹ ᱴᱟᱺᱰᱤ ᱞᱮ ᱞᱮᱸᱜᱮᱡ ᱦᱟᱹᱞᱤ ᱦᱟᱹᱨᱭᱟᱹᱲ ᱛᱮ ᱫᱟᱞᱠᱮ ᱫᱟᱞᱮᱜᱼᱟ, ᱥᱟᱶᱛᱮ ᱦᱟᱨᱟ ᱯᱩᱨᱟᱹᱣ ᱟᱠᱟᱱ ᱥᱮ ᱡᱩᱵᱚᱠ ᱡᱩᱵᱚᱛᱤ ᱠᱚᱣᱟᱜ ᱠᱟᱹᱢᱤ ᱠᱟᱹᱥᱱᱤ ᱦᱚᱸ ᱛᱮᱭᱟᱨ ᱨᱟᱠᱟᱵᱚᱜ ᱛᱮ ᱟᱹᱛᱩ ᱫᱤᱥᱚᱢ ᱨᱮᱱ ᱢᱟᱹᱱᱢᱤ ᱠᱚᱣᱟᱜ ᱠᱟᱹᱣᱰᱤ ᱟᱹᱨᱤ ᱟᱨ ᱵᱟᱧᱪᱟᱜ ᱰᱟᱦᱟᱨ ᱟᱹᱰᱤ ᱜᱟᱱ ᱜᱮ ᱨᱤᱞᱤᱯᱷᱤᱞᱤᱜ ᱛᱟᱠᱚᱣᱟ᱾ ᱥᱩᱥᱚᱝᱦᱚᱛᱚ ᱩᱫᱽᱫᱟᱱ ᱯᱟᱞᱚᱱ ᱢᱤᱥᱚᱱ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱢᱤᱞᱚᱱ ᱪᱚᱸᱫᱽᱨᱚ ᱵᱮᱥᱨᱟ᱾ ᱱᱤᱛᱚᱜ ᱟᱸᱡᱚᱢ ᱛᱟᱵᱚᱱ ᱯᱮ ᱞᱚᱠᱠᱷᱤᱨᱟᱢ ᱢᱩᱨᱢᱩᱣᱟᱜ ᱞᱟᱜᱽᱲᱮ ᱥᱮᱨᱮᱧ᱾ ᱪᱮᱫᱟᱜ ᱪᱚᱝ ᱩᱱᱤᱧᱟᱜ ᱢᱚᱱᱮ ᱢᱟ ᱦᱤᱥᱤᱫ ᱦᱚᱛᱮ ᱦᱮᱞᱮᱠᱟ᱾ ᱪᱮᱫᱟᱜ ᱪᱚᱝ ᱩᱱᱤᱧᱟᱜ ᱢᱚᱱᱮ ᱢᱟ ᱦᱤᱥᱤᱫ ᱦᱚᱛᱮ ᱦᱮᱞᱮᱠᱟ᱾ ᱪᱮᱫᱟᱜ ᱪᱚᱝ ᱩᱱᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱪᱮᱫᱟᱜ ᱪᱚᱝ ᱩᱱᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱨᱮᱱᱟᱢ ᱫᱚ ᱵᱟᱦᱟ, ᱞᱤᱠᱤᱲ ᱞᱤᱠᱤᱲ ᱮᱢ ᱦᱤᱞᱟᱹᱜᱼᱟ᱾ ᱱᱤᱠᱟᱹᱱ ᱢᱚᱱᱮ ᱛᱤᱧ ᱩᱨᱩ ᱵᱷᱟᱶᱟ, ᱱᱚᱰᱮ ᱚᱠᱟᱛᱮ ᱫᱤᱧ ᱟᱵᱚᱜᱼᱟ᱾ ᱤᱠᱟᱹᱱ ᱢᱚᱱᱮ ᱛᱤᱧ ᱩᱨᱩ ᱵᱷᱟᱶᱟ, ᱱᱚᱰᱮ ᱚᱠᱟᱛᱮ ᱫᱤᱧ ᱟᱵᱚᱜᱼᱟ᱾ ᱱᱤᱠᱷᱟᱹᱱ ᱨᱟᱥᱟ ᱨᱮ ᱥᱤᱵᱤᱞ ᱵᱟᱝᱠᱷᱟᱱ ᱱᱚᱰᱮ ᱚᱠᱟᱛᱮ ᱫᱩᱧ ᱥᱟᱦᱟᱜᱼᱟ᱾ ᱱᱤᱠᱷᱟᱹᱱ ᱨᱟᱥᱟ ᱨᱮ ᱥᱤᱵᱤᱞ ᱵᱟᱝᱠᱷᱟᱱ ᱱᱟᱫᱚᱧ ᱱᱚᱰᱮ ᱥᱟᱦᱟᱜᱼᱟ᱾ ᱪᱮᱫᱟᱜ ᱪᱚᱝ ᱱᱤᱧᱟᱜ ᱢᱚᱱᱮ ᱢᱟ ᱦᱤᱥᱤᱫ ᱦᱚᱭ ᱛᱮ ᱦᱮᱞᱮᱠᱟ᱾ ᱪᱮᱫᱟᱜ ᱪᱚᱝ ᱱᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱪᱮᱫᱟᱜ ᱪᱚᱝ ᱱᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱫᱩᱯᱩᱞᱩ ᱧᱟᱯᱟ ᱜᱟᱰᱟ ᱫᱟᱜ ᱞᱮᱠᱟ ᱞᱤᱸᱜᱤ ᱢᱮᱥᱟ᱾ ᱞᱚᱠᱠᱷᱤᱨᱟᱢ ᱢᱩᱨᱢᱩᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱞᱚᱠᱠᱷᱤᱢᱩᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱵᱚᱨᱥᱟ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱜᱷᱟᱨᱚᱸᱡᱽ ᱨᱮ ᱠᱩᱲᱤ ᱦᱚᱯᱚᱱ ᱱᱟᱦᱟᱪᱟᱨ ᱥᱮ ᱦᱮᱱᱚᱥᱛᱟ, ᱱᱚᱣᱟ ᱥᱟᱛᱟᱢ ᱵᱟᱵᱚᱛ ᱛᱮ ᱛᱷᱩᱛᱤ᱾ ᱛᱷᱩᱛᱤᱭᱟᱭ ᱥᱩᱱᱫᱚᱨᱤ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱞᱚᱠᱠᱷᱤᱢᱩᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱩᱱᱤ ᱥᱚᱨᱮᱱ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱞᱚᱠᱠᱷᱤᱢᱩᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱩᱱᱤ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾